ᱱᱚᱝᱠᱟ ᱱᱚᱝᱠᱟ᱾ ᱱᱚᱜᱼᱚᱭ ᱟᱫᱚ ᱨᱟᱱᱤᱧ ᱞᱟᱜᱟᱣ ᱠᱟᱫᱟ ᱦᱟᱸᱜ, ᱱᱩᱭ ᱜᱚᱡ ᱟᱠᱟᱱᱟᱭ ᱥᱮ ᱵᱟᱝ ᱧᱮᱞᱮᱭᱟᱵᱚᱱ᱾ ᱵᱟᱭ ᱜᱚᱡ ᱟᱠᱟᱱᱟ, ᱢᱮᱱᱠᱷᱟᱱ ᱜᱚᱡᱚᱜ ᱯᱚᱡᱤᱥᱚᱱ ᱨᱮ ᱢᱮᱱᱟᱭᱟ᱾ ᱦᱚᱞᱟ ᱟᱹᱭᱩᱵ ᱵᱮᱨ ᱨᱟᱱ ᱞᱟᱜᱟᱣ ᱦᱩᱭ ᱠᱟᱱᱟ, ᱚᱱᱟ ᱠᱚ ᱵᱟᱹᱧ ᱩᱫᱩᱜ ᱫᱟᱲᱮᱭᱟᱜ ᱯᱮ, ᱱᱚᱣᱟ ᱫᱚᱧ ᱴᱩᱸᱜᱟᱹᱡ ᱠᱟᱜᱼᱟ᱾ ᱜᱟᱛᱮ ᱠᱚ ᱡᱚᱦᱟᱨ, ᱥᱟᱱᱛᱟᱞᱤ ᱟᱲᱟᱝ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱡᱮᱢᱚᱱ ᱟᱯᱮᱧ ᱞᱟᱹᱭ ᱟᱯᱮ ᱛᱟᱦᱮᱸᱜᱼᱟ ᱡᱮ ᱪᱟᱥ ᱦᱩᱭᱩᱜ ᱠᱟᱱᱟ, ᱛᱚ ᱞᱟᱦᱟᱨᱮ ᱥᱤ ᱦᱚᱪᱚ ᱦᱩᱭ ᱠᱟᱱ ᱛᱟᱦᱮᱱᱟ, ᱛᱚ ᱱᱤᱛ ᱫᱚ ᱮᱠᱫᱚᱢ ᱨᱚᱦᱚᱭ ᱞᱟᱹᱜᱤᱫ ᱥᱤ ᱦᱩᱭᱩᱜ ᱠᱟᱱᱟ᱾ ᱟᱨ ᱱᱚᱜᱼᱚᱭ ᱯᱮ ᱧᱮᱞ ᱫᱟᱲᱮᱭᱟᱜᱼᱟ, ᱱᱚᱝᱠᱟ ᱨᱮᱦᱚᱸ ᱴᱨᱟᱠᱴᱟᱨ, ᱢᱤᱱᱤ ᱴᱨᱟᱠᱴᱟᱨ ᱠᱟᱱᱟ ᱱᱚᱣᱟ ᱫᱚ, ᱨᱳᱴᱟᱨ ᱠᱚ ᱢᱮᱛᱟᱜᱼᱟ᱾ ᱟᱨ ᱱᱚᱣᱟ ᱛᱮᱫᱚ ᱥᱤ ᱦᱚᱸ ᱥᱤᱜᱼᱟ ᱟᱨ ᱚᱱᱠᱟ ᱟᱬᱜᱚᱢ ᱦᱚᱸ ᱟᱬᱜᱚᱢ ᱪᱟᱞᱟᱜᱼᱟ᱾ ᱧᱮᱞ ᱯᱮ, ᱧᱮᱞ ᱯᱮ ᱱᱚᱜᱼᱚᱭ᱾ ᱟᱨ ᱱᱚᱛᱮᱧ ᱩᱫᱩᱜ ᱟᱯᱮ ᱠᱟᱱᱟ, ᱱᱚᱛᱮ ᱪᱮᱫ ᱠᱚ ᱨᱚᱦᱚᱭ ᱦᱩᱭ ᱠᱟᱱᱟ᱾ ᱞᱟᱦᱟ ᱫᱚ ᱵᱟᱹᱧ ᱩᱫᱩᱜ ᱟᱯᱮ ᱠᱟᱱ ᱛᱟᱦᱮᱸᱫ, ᱪᱮᱫᱟᱜ ᱥᱮ ᱟᱹᱣᱨᱤ ᱨᱚᱦᱚᱭ ᱨᱮᱫᱚ ᱤᱧ ᱫᱚ ᱨᱚᱲ ᱵᱟᱝ ᱥᱟᱱᱟᱧᱟ᱾ ᱱᱚᱰᱮ ᱫᱚ ᱱᱚᱜᱼᱚᱭ ᱤᱭᱟᱹ ᱠᱟᱱᱟ, ᱵᱩᱴ ᱠᱟᱱᱟ ᱟᱨ ᱵᱩᱨᱩ ᱨᱟᱦᱮᱲ ᱦᱚᱸ ᱢᱮᱱᱟᱜᱼᱟ᱾ ᱱᱚᱜᱼᱚᱭ ᱱᱟᱥᱮᱱᱟᱜ ᱩᱫᱩᱜ ᱠᱚᱢᱮ᱾ ᱵᱩᱴ ᱠᱟᱱᱟ ᱟᱨ ᱵᱩᱨᱩ ᱨᱟᱦᱮᱲ ᱢᱮᱱᱟᱜᱼᱟ᱾ ᱵᱩᱨᱩ ᱨᱟᱦᱮᱲ ᱨᱮᱱᱟᱜ ᱚᱱᱛᱮ ᱵᱩᱴ ᱠᱟᱱᱟ᱾ ᱛᱚ ᱪᱚᱞᱚ ᱱᱚᱛᱮ ᱦᱤᱡᱩᱜ ᱢᱮ᱾ ᱟᱨ ᱱᱚᱜᱼᱚ ᱱᱚᱛᱮ ᱮᱥᱮᱫ ᱦᱩᱭ ᱠᱟᱱᱟ᱾ ᱟᱨ ᱱᱚᱛᱮ ᱢᱤᱫ ᱫᱷᱟᱣ ᱩᱫᱩᱜ ᱢᱮᱥᱮ, ᱦᱟᱱᱮ ᱥᱤᱭᱮᱫᱟᱭ ᱦᱟᱱᱮ᱾ ᱟᱨ ᱱᱚᱰᱮ ᱫᱚ ᱵᱩᱴ ᱜᱮ ᱨᱚᱦᱚᱭ ᱦᱩᱭ ᱠᱟᱱᱟ, ᱪᱟᱱᱟ ᱪᱷᱳᱞᱟ ᱞᱟᱜᱟᱣ ᱦᱩᱭ ᱠᱟᱱᱟ᱾ ᱟᱨ ᱱᱚᱛᱮ ᱧᱮᱞ ᱯᱮ, ᱱᱚᱜᱼᱚᱭ ᱮᱥᱮᱫ ᱦᱩᱭᱱᱟ, ᱱᱚᱜᱼᱚᱭ ᱱᱚᱛᱮ ᱮᱥᱮᱫ ᱦᱩᱭ ᱠᱟᱱᱟ ᱱᱚᱜᱼᱚᱭ᱾ ᱟᱨ ᱱᱚᱰᱮ ᱦᱚᱸ ᱪᱷᱳᱞᱟ ᱜᱮ ᱢᱮᱱᱟᱜᱼᱟ, ᱪᱟᱱᱟ ᱜᱮ ᱢᱮᱱᱟᱜᱼᱟ᱾ ᱱᱚᱜᱼᱚᱭ ᱩᱫᱩᱜ ᱫᱟᱲᱮᱭᱟᱠᱚ ᱱᱚᱜᱼᱚᱭ᱾ ᱱᱚᱜᱼᱚᱭ ᱦᱟᱸᱜ, ᱱᱚᱜᱼᱚᱭ ᱡᱟᱱᱟᱢ ᱮᱱᱟ ᱪᱷᱳᱞᱟ, ᱪᱟᱱᱟ᱾ ᱪᱟᱱᱟ ᱡᱟᱱᱟᱢ ᱮᱱᱟ, ᱡᱟᱱᱟᱢᱚᱜ ᱠᱟᱱᱟ ᱦᱟᱸᱜ᱾ ᱱᱚᱰᱮ ᱯᱩᱨᱟᱹ ᱢᱮᱱᱟᱜᱼᱟ, ᱱᱚᱰᱮ ᱱᱚᱣᱟ ᱯᱩᱨᱟᱹ ᱢᱮᱱᱟᱜᱼᱟ᱾ ᱟᱨ ᱱᱚᱰᱮ ᱦᱚᱸ ᱪᱟᱱᱟ ᱜᱮ ᱢᱮᱱᱟᱜᱼᱟ, ᱱᱚᱣᱟ ᱨᱮᱦᱚᱸ᱾ ᱟᱫᱚ ᱛᱤᱱᱟᱹᱜ ᱦᱟᱸᱜ ᱡᱟᱱᱟᱢᱚᱜ ᱠᱟᱱᱟ, ᱛᱤᱱᱟᱹᱜ ᱤᱭᱟᱹ, ᱚᱱᱮ ᱡᱟᱱᱟᱢ ᱠᱟᱱᱟ ᱢᱤᱫᱴᱮᱱ ᱵᱟᱨᱭᱟ, ᱧᱮᱞᱚᱜ ᱠᱟᱱᱟ ᱥᱮ? ᱧᱮᱞᱚᱜ ᱠᱟᱱᱟ? ᱦᱳᱭ, ᱦᱮᱸ, ᱱᱚᱰᱮ ᱦᱚᱸ ᱯᱩᱨᱟᱹ ᱜᱮ ᱱᱚᱰᱮ ᱪᱟᱱᱟ ᱜᱮ ᱢᱮᱱᱟᱜᱼᱟ᱾ ᱟᱫᱚ ᱯᱟᱥᱮᱡ ᱥᱮᱢ ᱵᱟᱭ ᱧᱟᱢ ᱞᱮᱫ ᱛᱮ ᱵᱟᱝ ᱡᱟᱱᱟᱢ ᱠᱟᱱᱟ ᱦᱟᱸᱜ᱾ ᱱᱚᱣᱟ ᱠᱚᱨᱮ ᱡᱟᱱᱟᱢᱚᱜ ᱠᱟᱱᱟ ᱡᱟᱱᱟᱢ ᱫᱚ᱾ ᱟᱨ ᱛᱩᱲᱤ ᱦᱚᱸ ᱢᱮᱱᱟᱜᱼᱟ, ᱚᱱᱟ ᱥᱟᱶᱛᱮ ᱢᱩᱞᱟᱹ ᱢᱮᱱᱟᱜᱼᱟ, ᱱᱚᱣᱟ ᱵᱟᱱᱟᱨ ᱨᱮ, ᱱᱚᱣᱟᱴᱟᱜ ᱨᱮᱦᱚᱸ ᱱᱚᱣᱟ ᱨᱮᱦᱚᱸ᱾ ᱟᱫᱚ ᱛᱤᱱᱟᱹᱜ ᱦᱟᱸᱜ ᱦᱩᱭᱩᱜ ᱠᱟᱱᱟ ᱚᱱᱟ ᱫᱚ ᱵᱟᱹᱧ ᱢᱮᱱ ᱠᱮᱭᱟ, ᱨᱚᱦᱚᱭ ᱫᱚ ᱨᱚᱦᱚᱭ ᱦᱩᱭ ᱠᱟᱱᱟ᱾ ᱟᱨ ᱱᱚᱜᱼᱚ ᱱᱤᱭᱟᱹ ᱱᱚᱣᱟ ᱠᱚᱨᱮ ᱦᱟᱱᱟ ᱚᱱᱮ ᱪᱟᱱᱟ ᱠᱟᱱ ᱜᱮᱭᱟ, ᱚᱱᱮ ᱚᱸᱰᱮ ᱡᱟᱹᱥᱛᱤ ᱢᱮᱱᱟᱜᱼᱟ, ᱚᱸᱰᱮ ᱫᱚ ᱟᱹᱰᱤ ᱡᱟᱹᱥᱛᱤ ᱢᱮᱱᱟᱜᱼᱟ, ᱟᱹᱰᱤ ᱡᱟᱹᱥᱛᱤ ᱢᱮᱱᱟᱜᱼᱟ᱾ ᱟᱨ ᱡᱟᱱᱟᱢ ᱠᱟᱱᱟ ᱟᱹᱰᱤ ᱡᱩᱛ᱾ ᱟᱨ ᱱᱚᱣᱟ ᱫᱚ ᱱᱚᱜᱼᱚᱭ ᱵᱮᱸᱜᱟᱲ ᱨᱚᱦᱚᱭ ᱦᱩᱭ ᱠᱟᱱᱟ᱾ ᱱᱚᱜᱼᱚᱭ ᱱᱚᱣᱟ ᱫᱚ ᱯᱩᱨᱟᱹ ᱦᱟᱸᱰᱮ ᱫᱷᱟᱹᱵᱤᱡ ᱵᱮᱸᱜᱟᱲ ᱨᱚᱦᱚᱭ ᱦᱩᱭ ᱠᱟᱱᱟ᱾ ᱞᱟᱦᱟ ᱫᱚᱧ ᱩᱫᱩᱜ ᱟᱯᱮ ᱛᱟᱦᱮᱸᱫ, ᱠᱷᱟᱹᱞᱤ ᱥᱤ ᱜᱷᱟᱹᱲᱤᱡ ᱤᱧ ᱩᱫᱩᱜ ᱟᱯᱮ ᱛᱟᱦᱮᱸᱫ᱾ ᱟᱨ ᱵᱮᱸᱜᱟᱲ ᱨᱚᱦᱚᱭ ᱦᱚᱸ ᱱᱟᱥᱮᱭᱟᱜ ᱤᱧ ᱩᱫᱩᱜ ᱟᱠᱟᱫ ᱯᱮᱭᱟ, ᱢᱮᱱᱠᱷᱟᱱ ᱵᱮᱸᱜᱟᱲ ᱨᱚᱦᱚᱭ ᱠᱟᱛᱮ ᱱᱚᱣᱟ ᱫᱚ ᱵᱤᱲᱦᱟᱹᱣ ᱮᱱᱟ ᱱᱤᱛ ᱫᱚ᱾ ᱱᱚᱣᱟ ᱫᱚ ᱵᱟᱦᱟᱜ ᱠᱟᱱᱟ ᱦᱟᱸᱜ, ᱢᱤᱫ ᱵᱟᱨᱤᱧ ᱞᱟᱹᱭ ᱟᱯᱮ ᱠᱟᱱᱟ ᱚᱠᱟ ᱠᱚᱨᱮ ᱵᱟᱦᱟᱜ ᱠᱟᱱᱟ᱾ ᱟᱨ ᱱᱚᱰᱮ ᱫᱚ ᱨᱚᱦᱚᱭ ᱦᱩᱭ ᱠᱟᱱᱟ, ᱱᱚᱰᱮ ᱦᱚᱸ ᱪᱟᱱᱟ ᱜᱮ, ᱪᱷᱳᱞᱟ ᱜᱮ, ᱪᱟᱱᱟ ᱜᱮ ᱨᱚᱦᱚᱭ ᱦᱩᱭ ᱠᱟᱱᱟ᱾ ᱟᱨ ᱱᱚᱜᱼᱚ ᱱᱚᱛᱮ ᱫᱚ, ᱟᱨᱦᱚᱸ ᱱᱚᱛᱮ ᱫᱚ ᱵᱩᱨᱩ ᱨᱟᱦᱮᱲ ᱨᱚᱦᱚᱭ ᱦᱩᱭ ᱠᱟᱱᱟ, ᱵᱩᱨᱩ ᱨᱟᱦᱮᱲ᱾ ᱪᱮᱫᱟᱜ ᱥᱮ ᱵᱟᱹᱠᱤ ᱛᱟᱦᱮᱸ ᱠᱟᱱᱟ, ᱚᱱᱟ ᱵᱟᱝ ᱪᱟᱵᱟᱣ ᱠᱟᱱ ᱛᱟᱦᱮᱸ, ᱞᱟᱦᱟᱨᱮ ᱨᱚᱦᱚᱭ ᱦᱩᱭ ᱞᱮᱱᱟ, ᱵᱟᱝ ᱪᱟᱵᱟᱣ ᱠᱟᱱ ᱛᱟᱦᱮᱸ, ᱚᱱᱟᱜᱮ ᱵᱩᱨᱩ ᱨᱟᱦᱮᱲ᱾ ᱟᱫᱚ ᱱᱚᱣᱟ ᱫᱚ ᱦᱟᱸᱰᱮ ᱫᱷᱟᱹᱵᱤᱡ ᱵᱩᱨᱩ ᱨᱟᱦᱮᱲ ᱜᱮ ᱨᱚᱦᱚᱭ᱾ ᱱᱚᱜᱼᱚᱭ ᱵᱮᱸᱜᱟᱲ, ᱱᱚᱜᱼᱚᱭ ᱵᱮᱸᱜᱟᱲ, ᱱᱚᱜᱼᱚᱭ ᱞᱟᱜᱽᱵᱷᱟᱜᱽ 1000ᱴᱤ ᱜᱟᱱ ᱢᱮᱱᱟᱜᱼᱟ᱾ ᱵᱟᱹᱲᱛᱤ ᱫᱚ ᱵᱟᱵᱚᱱ ᱪᱟᱥ ᱫᱟᱲᱮᱭᱟᱜ ᱠᱟᱱᱟ, ᱞᱮᱠᱤᱱ ᱮᱱᱦᱚᱸ᱾ ᱟᱨ ᱱᱚᱜᱼᱚᱭ ᱯᱮ ᱧᱮᱞᱟ, ᱱᱚᱜᱼᱚᱭ ᱯᱟᱥᱮᱡ ᱡᱚᱜ ᱞᱟᱹᱜᱤᱫ ᱦᱟᱸᱜ, ᱱᱚᱜᱼᱚᱭ ᱵᱟᱦᱟᱜ ᱠᱟᱱ ᱛᱟᱦᱮᱱᱟ, ᱱᱚᱜᱼᱚᱭ ᱯᱮ ᱧᱮᱞ ᱫᱟᱲᱮᱭᱟᱜᱼᱟ ᱱᱚᱜᱼᱚᱭ᱾ ᱟᱨ ᱵᱟᱦᱟ ᱦᱟᱸᱜ ᱤᱧ ᱩᱫᱩᱜ ᱟᱯᱮ ᱠᱟᱱᱟ, ᱚᱠᱟᱴᱷᱮᱡ ᱵᱟᱦᱟᱜ ᱠᱟᱱᱟ᱾ ᱟᱨ ᱛᱤᱡᱩ ᱢᱮᱱᱠᱷᱟᱱ ᱠᱚ ᱞᱟᱜᱟᱜ ᱠᱟᱱᱟ, ᱚᱱᱟ ᱢᱤᱫᱴᱮᱱ ᱯᱨᱚᱵᱞᱮᱢ ᱠᱟᱱᱟ᱾ ᱢᱟ ᱛᱚᱵᱮ ᱪᱮᱫ ᱛᱟᱞᱟᱝ ᱢᱮ᱾ ᱟᱨ ᱱᱚᱜᱼᱚ ᱱᱚᱝᱠᱟ ᱛᱤᱡᱩ ᱠᱚ ᱞᱟᱜᱟᱜ ᱛᱟᱦᱮᱱᱟ᱾ ᱟᱫᱚ ᱟᱯᱮ ᱴᱷᱮᱱ ᱡᱩᱫᱤ ᱡᱟᱦᱟᱱᱟᱜ ᱥᱚᱞᱤᱭᱩᱥᱚᱱ ᱢᱮᱱᱟᱜᱼᱟ, ᱱᱚᱝᱠᱟ ᱱᱚᱝᱠᱟ, ᱱᱚᱜᱼᱚᱭ ᱟᱫᱚ ᱨᱟᱱᱤᱧ ᱞᱟᱜᱟᱣ ᱠᱟᱫᱟ ᱦᱟᱸᱜ, ᱱᱩᱭ ᱜᱚᱡ ᱟᱠᱟᱱᱟᱭ ᱥᱮ ᱵᱟᱝ ᱧᱮᱞᱮᱭᱟᱵᱚᱱ᱾ ᱵᱟᱭ ᱜᱚᱡ ᱟᱠᱟᱱᱟ, ᱢᱮᱱᱠᱷᱟᱱ ᱜᱚᱡᱚᱜ ᱯᱚᱡᱤᱥᱚᱱ ᱨᱮ ᱢᱮᱱᱟᱭᱟ᱾ ᱦᱚᱞᱟ ᱟᱹᱭᱩᱵ ᱵᱮᱨ ᱨᱟᱱ ᱞᱟᱜᱟᱣ ᱦᱩᱭ ᱠᱟᱱᱟ, ᱚᱱᱟ ᱠᱚ ᱵᱟᱹᱧ ᱩᱫᱩᱜ ᱫᱟᱲᱮᱭᱟᱜ ᱯᱮ, ᱱᱚᱣᱟ ᱫᱚᱧ ᱴᱩᱸᱜᱟᱹᱡ ᱠᱟᱜᱼᱟ᱾ ᱦᱟᱸᱜ ᱱᱚᱸᱰᱮ ᱵᱟᱦᱟᱜ ᱠᱟᱱᱟ, ᱚᱱᱟᱧ ᱩᱫᱩᱜ ᱟᱯᱮ ᱠᱟᱱᱟ᱾ ᱱᱚᱜᱼᱚᱭ ᱧᱮᱞ ᱯᱮ, ᱱᱚᱜᱼᱚᱭ ᱵᱟᱦᱟ ᱮᱦᱚᱵᱚᱜ ᱠᱟᱱᱟ᱾ ᱢᱮᱱᱠᱷᱟᱱ ᱵᱟᱦᱟ ᱦᱚᱸ ᱪᱤᱠᱟ ᱦᱟᱸᱜ ᱥᱤᱞᱢᱩᱡ ᱧᱚᱜ ᱜᱤᱧ ᱧᱮᱞ ᱮᱫᱟ᱾ ᱟᱨ ᱢᱤᱫᱴᱮᱱ ᱠᱚᱢᱮᱱᱴ ᱠᱟᱛᱮ ᱞᱟᱹᱭᱟᱹᱧ ᱯᱮ ᱡᱮ ᱡᱟᱦᱟᱸᱭ ᱠᱚᱠᱚ ᱢᱤᱛᱟᱹᱧ ᱠᱟᱱᱟ, ᱡᱟᱦᱟᱸᱭ ᱠᱚ ᱪᱮᱫ ᱠᱚ ᱢᱤᱛᱟᱹᱧ ᱠᱟᱱᱟ ᱡᱮ ᱡᱩᱫᱤ, ᱱᱟᱛᱮ ᱟᱢ ᱪᱟᱞᱟᱜ ᱢᱮ, ᱱᱟᱛᱮ, ᱱᱟᱛᱮ᱾ ᱡᱟᱦᱟᱸᱭ ᱠᱚ ᱱᱚᱣᱟ ᱠᱚ ᱢᱤᱛᱟᱹᱧ ᱠᱟᱱᱟ ᱡᱮ ᱱᱚᱣᱟ ᱡᱩᱫᱤ, ᱱᱚᱣᱟ ᱞᱟᱹᱴᱩ ᱜᱮᱭᱟ ᱥᱮ, ᱱᱚᱣᱟ ᱡᱩᱫᱤ ᱟᱢᱮᱢ ᱜᱮᱫ ᱞᱮᱠᱷᱟᱡ ᱪᱮᱛᱟᱱ ᱨᱮ, ᱢᱟᱱᱮ ᱡᱟᱦᱟᱸ ᱥᱮᱬᱟᱣᱟᱜ ᱛᱟᱦᱮᱸ ᱠᱟᱱᱟ, ᱚᱱᱟ ᱡᱩᱫᱤ ᱠᱟᱹᱯᱪᱤ ᱞᱮᱠᱷᱟᱡ ᱡᱮ ᱯᱩᱨᱟᱹ ᱡᱷᱟᱲᱚᱜᱼᱟ᱾ ᱟᱫᱚ ᱚᱱᱟ ᱛᱤᱱᱟᱹᱜ ᱫᱷᱟᱹᱵᱤᱡ ᱢᱟᱱᱮ ᱥᱟᱹᱨᱤ ᱢᱟ ᱥᱟᱹᱨᱤ ᱜᱮ ᱡᱷᱟᱲᱚᱜ ᱜᱮᱭᱟ, ᱢᱮᱱᱠᱷᱟᱱ ᱵᱟᱹᱧ ᱜᱮᱫ ᱞᱮᱫᱟ᱾ ᱢᱮᱱᱠᱷᱟᱱ ᱱᱤᱛᱚᱜ ᱫᱚ ᱰᱟᱹᱨ ᱮᱦᱚᱵ ᱮᱱᱟ, ᱱᱚᱰᱮ ᱠᱷᱚᱡ ᱜᱮ ᱰᱟᱹᱨ ᱮᱦᱚᱵ ᱮᱱᱟ᱾ ᱟᱫᱚ ᱱᱤᱛᱚᱜ ᱫᱚ ᱵᱟᱹᱧ ᱜᱮᱫᱟ, ᱦᱟᱱᱮ ᱦᱟᱱᱟ ᱚᱱᱠᱟ ᱢᱮᱱᱟᱜᱼᱟ᱾ ᱟᱫᱚ ᱪᱮᱫ ᱤᱧ ᱪᱤᱠᱟᱹᱭᱟ ᱦᱟᱸᱜ, ᱵᱟᱹᱧ ᱜᱮᱫᱟ ᱱᱤᱛᱚᱜ ᱫᱚ, ᱪᱮᱫᱟᱜ ᱥᱮ ᱵᱟᱦᱟ ᱮᱦᱚᱵ ᱮᱱᱟ, ᱡᱚᱜᱼᱟ ᱦᱟᱸᱜ ᱡᱟᱹᱱᱤᱡ ᱠᱩᱡ ᱛᱷᱚᱲᱟ ᱫᱤᱱ ᱛᱟᱭᱚᱢ ᱠᱷᱚᱡ ᱜᱮ᱾ ᱛᱚ ᱚᱱᱮ ᱛᱤᱡᱩ ᱠᱚ ᱞᱟᱜᱟᱜ ᱠᱟᱱᱟ ᱟᱹᱰᱤ ᱡᱟᱹᱥᱛᱤ, ᱚᱱᱟ ᱞᱟᱹᱜᱤᱫ ᱡᱟᱦᱟᱱᱟᱜ ᱟᱯᱮᱭᱟᱜ ᱡᱩᱫᱤ ᱚᱨᱜᱟᱱᱤᱠ ᱡᱟᱦᱟᱱᱟᱜ ᱨᱟᱱ ᱨᱮᱱᱟᱜ ᱡᱟᱦᱟᱱᱟᱜ ᱡᱩᱫᱤ ᱯᱮ ᱵᱟᱲᱟᱭᱟ, ᱛᱚ ᱚᱱᱟ ᱞᱟᱹᱭ ᱛᱟᱵᱚᱱ ᱯᱮ᱾ ᱟᱨ ᱫᱮᱞᱟ ᱟᱨᱦᱚᱸ ᱱᱚᱛᱮ᱾ ᱛᱚ ᱱᱚᱜᱼᱚ ᱱᱚᱝᱠᱟ ᱥᱤ ᱦᱩᱭ ᱠᱟᱱᱟ᱾ ᱱᱚᱣᱟᱴᱟᱜ ᱦᱚᱸ ᱯᱩᱨᱟᱹ, ᱱᱚᱣᱟ ᱦᱚᱸ ᱯᱩᱨᱟᱹ, ᱱᱚᱣᱟ ᱨᱮᱫᱚ ᱦᱟᱱᱛᱮ ᱫᱚ ᱪᱟᱱᱟ ᱦᱩᱭᱱᱟ, ᱱᱚᱛᱮ ᱫᱚ ᱵᱩᱨᱩ ᱨᱟᱦᱮᱲ ᱦᱩᱭᱱᱟ, ᱱᱚᱛᱮ ᱯᱩᱨᱟᱹ ᱨᱚᱦᱚᱭ ᱦᱩᱭᱩᱜᱼᱟ ᱵᱩᱨᱩ ᱨᱟᱦᱮᱲ᱾ ᱟᱨ ᱱᱚᱜᱼᱚᱭ ᱥᱤ ᱦᱩᱭᱩᱜ ᱠᱟᱱᱟ, ᱦᱟᱱᱮ ᱥᱤ ᱦᱩᱭᱩᱜ ᱠᱟᱱᱟ᱾ ᱱᱚᱣᱟ ᱡᱟᱹᱱᱩᱢ ᱫᱟᱨᱮ ᱛᱟᱦᱮᱸ ᱠᱟᱱᱟ ᱞᱟᱦᱟᱛᱮ, ᱵᱟᱹᱞᱤᱧ ᱩᱫᱩᱜ ᱟᱯᱮ ᱛᱟᱦᱮᱸ, ᱱᱚᱣᱟ ᱯᱟᱸᱜᱟ ᱦᱩᱭᱱᱟ᱾ ᱱᱚᱣᱟ ᱠᱚ ᱰᱟᱹᱨ ᱠᱚᱫᱚ ᱚᱱᱠᱟ ᱦᱩᱭᱱᱟ᱾ ᱱᱚᱣᱟ ᱰᱟᱹᱨ ᱨᱮᱱᱟᱜ ᱟᱭᱢᱟ ᱯᱷᱟᱭᱫᱟ ᱢᱮᱱᱟᱜᱼᱟ᱾ ᱪᱮᱫ ᱯᱷᱟᱭᱫᱟ ᱢᱮᱱᱟᱜᱼᱟ? ᱡᱮ ᱱᱤᱛᱚᱜ ᱱᱚᱣᱟ ᱥᱟᱦᱟᱱ ᱦᱚᱸ ᱦᱩᱭᱩᱜᱼᱟ ᱛᱟᱭᱚᱢ ᱛᱮ, ᱟᱨ ᱱᱤᱛ ᱱᱚᱣᱟ ᱯᱷᱟᱸᱠᱟᱭᱮᱱ ᱠᱷᱟᱡ ᱫᱚ ᱱᱚᱰᱮ ᱵᱷᱟᱜᱮ ᱧᱚᱜ ᱦᱩᱭᱩᱜᱼᱟ, ᱪᱮᱫᱟᱜ ᱥᱮ ᱥᱤᱛᱩᱝ ᱦᱚᱸ ᱫᱚᱨᱠᱟᱨᱚᱜ ᱠᱟᱱᱟ ᱥᱮ ᱫᱟᱨᱮ ᱡᱟᱱᱟᱢᱚᱜ ᱞᱟᱹᱜᱤᱫ ᱫᱚ᱾ ᱟᱨ ᱱᱚᱜᱼᱚ ᱱᱚᱝᱠᱟ ᱥᱤ ᱦᱩᱭᱩᱜ ᱠᱟᱱᱟ, ᱱᱚᱜᱼᱚᱭ ᱧᱮᱞ ᱯᱮ, ᱠᱷᱩᱵ ᱢᱚᱡᱽ ᱜᱮ, ᱟᱹᱰᱤ ᱢᱚᱡᱽ ᱥᱤ ᱦᱩᱭᱩᱜ ᱠᱟᱱᱟ᱾ ᱱᱚᱜᱼᱚ ᱱᱚᱝᱠᱟ ᱟᱬᱜᱚᱢ ᱪᱟᱞᱟᱜᱼᱟ, ᱟᱬᱜᱚᱢ ᱦᱚᱸ ᱪᱟᱞᱟᱜ ᱠᱟᱱᱟ, ᱦᱟᱱᱮ ᱦᱟᱸᱜ ᱦᱟᱱᱛᱮ ᱠᱷᱚᱡ ᱥᱤ ᱟᱹᱜᱩᱭᱮᱫᱟᱭ, ᱧᱮᱞ ᱫᱟᱲᱮᱭᱟᱜ ᱯᱮ, ᱦᱟᱱᱛᱮ ᱠᱷᱚᱡ ᱥᱤ ᱟᱹᱜᱩᱭᱮᱫᱟᱭ ᱢᱤᱱᱤ ᱴᱨᱟᱠᱴᱚᱨ ᱣᱟᱞᱟ᱾ ᱛᱚ ᱴᱷᱤᱠ ᱜᱮᱭᱟ, ᱱᱚᱜᱼᱚ ᱱᱚᱝᱠᱟ ᱪᱟᱥ ᱦᱩᱭᱩᱜ ᱠᱟᱱᱟ᱾ ᱛᱤᱱᱟᱹᱜ ᱫᱷᱟᱹᱵᱤᱡ ᱦᱟᱸᱜ ᱤᱧ ᱫᱟᱲᱮᱭᱟᱜ ᱠᱟᱱᱟ, ᱛᱤᱱᱟᱹᱜ ᱫᱷᱟᱹᱵᱤᱡ, ᱚᱱᱟ ᱫᱚ ᱦᱟᱸᱜ ᱵᱟᱹᱧ ᱢᱮᱱ ᱠᱮᱭᱟ᱾ ᱢᱮᱱᱠᱷᱟᱱ ᱟᱯᱮ ᱠᱚᱴᱷᱮᱱ ᱤᱧ ᱠᱷᱚᱡᱚᱜᱼᱟ, ᱟᱥᱤᱨᱵᱟᱫᱽ ᱤᱧ ᱠᱷᱚᱡᱚᱜᱼᱟ, ᱛᱷᱩᱢ ᱤᱧ ᱠᱷᱚᱡᱚᱜᱼᱟ, ᱟᱥᱤᱥ ᱤᱧ ᱠᱷᱚᱡᱚᱜᱼᱟ, ᱡᱮᱢᱚᱱ ᱤᱧ ᱟᱯᱮ ᱠᱚᱣᱟᱜ ᱟᱥᱤᱥ ᱤᱧ ᱧᱟᱢ, ᱪᱟᱸᱫᱳ ᱵᱚᱸᱜᱟ, ᱢᱟᱨᱟᱝ ᱵᱩᱨᱩ, ᱡᱟᱦᱮᱨ ᱟᱭᱳ ᱠᱚᱣᱟᱜ ᱟᱥᱤᱥ ᱤᱧ ᱧᱟᱢ, ᱟᱨ ᱡᱮᱢᱚᱱ ᱱᱚᱣᱟ ᱵᱟᱲᱜᱮ ᱨᱮ ᱡᱟᱦᱟᱸ ᱤᱭᱟᱹ ᱨᱚᱦᱚᱭ ᱠᱟᱛᱮ ᱡᱮᱢᱚᱱ ᱯᱷᱚᱞᱚᱱ ᱟᱹᱰᱤ ᱡᱟᱹᱥᱛᱤ ᱦᱩᱭᱩᱜ ᱵᱤᱞᱟᱹᱛᱤ ᱨᱮᱱᱟᱜ, ᱟᱨ ᱟᱯᱮ ᱠᱚᱧ ᱩᱫᱩᱜ ᱫᱟᱲᱮᱭᱟᱯᱮ ᱢᱟ ᱪᱮᱫ ᱞᱮᱠᱟ ᱯᱷᱚᱞᱚᱱ ᱦᱩᱭᱩᱜ ᱠᱟᱱᱟ᱾ ᱟᱨ ᱚᱱᱟ ᱥᱟᱶᱛᱮ ᱱᱩᱭ ᱠᱟᱱᱟᱭ ᱡᱟᱶᱟᱭ ᱠᱚᱲᱟ ᱠᱟᱱᱟᱭ, ᱱᱩᱭ ᱫᱚ ᱡᱟᱶᱟᱭ, ᱵᱷᱟᱹᱜᱽᱱᱤᱧ ᱠᱩᱲᱤ ᱡᱟᱶᱟᱭ ᱠᱟᱱᱟᱭ᱾ ᱛᱚ ᱱᱩᱭᱟᱜ ᱦᱚᱸ ᱯᱩᱨᱟᱹ ᱥᱚᱦᱭᱳᱜᱽ ᱢᱮᱱᱟᱜᱼᱟ, ᱜᱚᱲᱚ ᱢᱮᱱᱟᱜ ᱛᱟᱭᱟ ᱱᱚᱣᱟ ᱪᱟᱥ ᱨᱮ᱾ ᱟᱫᱚ ᱛᱤᱱᱟᱹᱜ ᱦᱟᱸᱜ ᱟᱞᱮ ᱞᱮ ᱫᱟᱲᱮᱭᱟᱜ ᱠᱟᱱᱟ, ᱛᱚ ᱚᱱᱟ ᱫᱚ ᱦᱟᱸᱜ ᱩᱫᱩᱜ ᱟᱯᱮᱭᱟ ᱦᱟᱸᱜ ᱡᱚᱠᱷᱚᱱ ᱦᱩᱭᱩᱜᱼᱟ ᱛᱚᱠᱷᱚᱱ᱾ ᱨᱚᱦᱚᱭ ᱠᱟᱛᱮ ᱢᱤᱫ ᱫᱷᱟᱣ ᱤᱧ ᱩᱫᱩᱜ ᱟᱯᱮᱭᱟ, ᱚᱱᱟ ᱛᱟᱭᱚᱢ ᱛᱤᱥ ᱵᱤᱲᱦᱟᱹᱜᱼᱟ ᱚᱱᱟ ᱥᱚᱢᱚᱭ, ᱟᱨ ᱛᱤᱥ ᱯᱩᱨᱟᱹ ᱱᱚᱣᱟ ᱜᱨᱟᱣᱩᱱᱰ ᱦᱟᱸᱜ ᱯᱩᱨᱟᱹ ᱡᱟᱦᱟᱸ ᱴᱟᱺᱰᱤ ᱦᱟᱸᱜ ᱡᱚᱠᱷᱚᱱ ᱯᱮᱨᱮᱡᱚᱜᱼᱟ, ᱩᱱ ᱨᱮᱦᱚᱸ ᱦᱟᱸᱜ ᱤᱧ ᱩᱫᱩᱜ ᱟᱯᱮᱭᱟ᱾ ᱛᱚ ᱟᱯᱮ ᱚᱠᱚᱭ ᱠᱚᱯᱮ ᱞᱟᱜᱟᱣᱫᱟ, ᱪᱮᱫ ᱞᱮᱠᱟ ᱯᱮ ᱞᱟᱜᱟᱣᱫᱟ, ᱚᱱᱟ ᱠᱚ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱱᱚᱜᱼᱚᱭ ᱧᱮᱞ ᱛᱟᱵᱚᱱ ᱯᱮ, ᱱᱚᱝᱠᱟ ᱥᱤ ᱦᱩᱭᱩᱜ ᱠᱟᱱᱟ, ᱱᱚᱝᱠᱟ ᱟᱬᱜᱚᱢ ᱦᱚᱸ ᱟᱬᱜᱚᱢ ᱪᱟᱞᱟᱜ ᱠᱟᱱᱟ᱾ ᱱᱚᱝᱠᱟ ᱟᱬᱜᱚᱢ ᱪᱟᱞᱟᱜ ᱠᱟᱱᱟ᱾ ᱠᱟᱱᱟ ᱯᱮ᱾ ᱟᱨ ᱟᱥᱚᱠᱟᱭᱛᱮ ᱤᱧ ᱫᱚ ᱥᱩᱠᱡᱚᱲᱟ ᱟᱹᱛᱩ ᱠᱟᱹᱱᱟᱹᱧ, ᱱᱚᱣᱟ ᱵᱮᱡᱽᱲᱟᱯᱩᱞ ᱡᱩᱫᱤ ᱯᱮ ᱵᱟᱲᱟᱭᱟ, ᱵᱮᱡᱽᱲᱟᱯᱩᱞ ᱮᱨᱤᱭᱟ ᱨᱮᱱ ᱠᱟᱹᱱᱟᱹᱧ᱾ ᱟᱨ ᱱᱩᱭ ᱡᱟᱶᱟᱭ ᱦᱚᱸ ᱥᱩᱨ ᱨᱮᱱ ᱠᱟᱱ ᱜᱮᱭᱟᱭ, ᱜᱩᱲᱜᱩ ᱟᱹᱛᱩ ᱨᱮᱱ ᱠᱟᱱᱟᱭ᱾ ᱛᱚ ᱡᱟᱦᱟᱸᱭ ᱠᱚ ᱡᱩᱫᱤ ᱱᱟᱦᱮᱞ ᱨᱮᱱᱟᱜ ᱫᱚᱨᱠᱟᱨ ᱯᱟᱲᱟᱣ ᱯᱮᱭᱟ, ᱱᱚᱣᱟ ᱴᱨᱟᱠᱴᱟᱨ ᱱᱟᱦᱮᱞ, ᱡᱟᱦᱟᱸ ᱠᱟᱞᱴᱤᱵᱷᱮᱴᱟᱨ ᱟᱨ ᱱᱚᱣᱟ ᱨᱳᱴᱟᱨ, ᱡᱟᱦᱟᱸᱭ ᱜᱮ ᱫᱚᱨᱠᱟᱨ ᱯᱮᱭᱟ ᱡᱩᱫᱤ, ᱛᱚ ᱟᱯᱮ ᱢᱟᱱᱮ ᱢᱤᱫᱴᱮᱱ ᱱᱚᱢᱵᱚᱨ ᱦᱟᱸᱜ ᱤᱧ ᱮᱢ ᱠᱟᱜ ᱠᱟᱱᱟ, ᱱᱩᱭ ᱡᱟᱶᱟᱭᱟᱜ ᱜᱮ ᱱᱚᱢᱵᱚᱨ ᱛᱟᱦᱮᱱᱟ, ᱰᱨᱟᱭᱵᱷᱟᱨᱟᱜ ᱡᱟᱶᱟᱭ ᱱᱚᱢᱵᱚᱨ ᱛᱟᱦᱮᱱᱟ᱾ ᱚᱱᱟᱨᱮ ᱠᱚᱞ ᱠᱟᱛᱮ ᱱᱩᱭ ᱯᱮ ᱦᱚᱦᱚ ᱫᱟᱲᱮᱭᱟᱭᱟ ᱡᱮ ᱟᱞᱮᱭᱟᱜ ᱥᱤ ᱠᱟᱛᱟᱞᱮ ᱢᱮ᱾ ᱟᱨ ᱵᱷᱟᱹᱜᱤ ᱜᱮ ᱱᱩᱭ ᱠᱚᱢ ᱯᱩᱭᱥᱟᱹ ᱜᱮ ᱦᱟᱛᱟᱣᱮᱜᱼᱟ, ᱟᱨ ᱠᱚᱢ ᱯᱩᱭᱥᱟᱹ ᱛᱮᱜᱮ ᱢᱟᱱᱮ ᱟᱹᱰᱤ ᱵᱮᱥ ᱮ ᱥᱤᱭᱟᱜᱼᱟ᱾ ᱟᱫᱚ ᱚᱱᱟᱜᱮ ᱱᱤᱭᱟᱹ ᱜᱮ ᱢᱮᱱ ᱨᱮᱱᱟᱜ ᱛᱟᱦᱮᱸ ᱠᱟᱱᱟ, ᱛᱮᱦᱮᱧ ᱫᱚ ᱞᱟᱹᱭ ᱨᱮᱱᱟᱜ ᱛᱟᱦᱮᱸ ᱠᱟᱱᱟ ᱡᱮ ᱱᱚᱜᱼᱚ ᱱᱚᱝᱠᱟ ᱪᱟᱥ ᱦᱩᱭᱩᱜ ᱠᱟᱱᱟ, ᱪᱟᱥ ᱨᱮᱱᱟᱜ ᱟᱯᱰᱮᱴ ᱤᱧ ᱞᱟᱹᱭ ᱯᱮ ᱛᱤᱱᱟᱹᱜ ᱫᱷᱟᱹᱵᱤᱡ ᱪᱟᱥ ᱨᱮᱧ ᱞᱟᱦᱟᱭᱮᱱᱟ᱾ ᱛᱚ ᱱᱚᱜᱼᱚᱭ ᱦᱟᱸᱜ ᱱᱟᱥᱮ ᱱᱟᱥᱮ ᱠᱟᱹᱡ ᱠᱟᱹᱡ ᱫᱚᱧ ᱞᱟᱦᱟᱣ ᱠᱟᱱᱟ, ᱢᱟᱱᱮ ᱚᱱᱮᱢ ᱢᱮᱱ ᱞᱮᱠᱷᱟᱡ ᱡᱩᱫᱤ 0% ᱠᱷᱚᱡ ᱫᱚ 1-2% ᱫᱚ ᱦᱟᱸᱜ ᱤᱧ ᱞᱟᱦᱟᱣ ᱠᱟᱱᱟ᱾ ᱟᱫᱚ 100%ᱚᱜ ᱞᱟᱹᱜᱤᱫ ᱛᱮ ᱟᱹᱰᱤ ᱴᱟᱭᱤᱢ ᱞᱟᱜᱟᱜᱼᱟ᱾ ᱟᱫᱚ ᱢᱮᱱᱠᱷᱟᱱ ᱠᱩᱨᱩᱢᱩᱴᱩ ᱫᱚ ᱵᱟᱝ ᱵᱟᱹᱜᱤ ᱦᱩᱭᱩᱜᱼᱟ, ᱪᱮᱫᱟᱜ ᱥᱮ ᱟᱹᱰᱤᱜᱟᱱ ᱦᱚᱲ ᱦᱚᱸ ᱱᱚᱝᱠᱟ ᱢᱮᱱᱟᱜ ᱠᱚᱣᱟ, ᱢᱳᱴᱤᱵᱷᱮᱥᱚᱱ ᱨᱮ ᱢᱮᱱᱟᱜ ᱠᱚᱣᱟ, ᱢᱮᱱᱮᱫ ᱠᱚ ᱡᱮ ᱟᱞᱚᱯᱮ ᱵᱟᱹᱜᱤᱭᱟ ᱪᱟᱥ ᱫᱚ, ᱱᱚᱝᱠᱟ ᱠᱷᱟᱴᱟᱜ ᱛᱮᱜᱮ ᱛᱟᱦᱮᱱ ᱯᱮ᱾ ᱟᱫᱚ ᱰᱮᱞᱤ ᱜᱮ ᱠᱷᱟᱴᱟᱜ ᱦᱩᱭᱩᱜ ᱠᱟᱱᱟ, ᱱᱚᱣᱟ ᱵᱷᱤᱰᱤᱭᱳ ᱦᱚᱸ ᱵᱮᱱᱟᱣ ᱦᱩᱭᱩᱜ ᱠᱟᱱᱟ, ᱥᱟᱶᱛᱮ ᱱᱚᱣᱟ ᱪᱟᱥᱵᱟᱥ ᱥᱮᱫ ᱦᱚᱸ ᱞᱟᱜᱟᱣ ᱦᱩᱭ ᱠᱟᱱᱟ᱾ ᱛᱚᱵᱮ ᱴᱷᱤᱠ ᱜᱮᱭᱟ ᱢᱟ, ᱟᱨ ᱱᱤᱛᱟᱜ ᱵᱷᱤᱰᱤᱭᱳ ᱫᱚ ᱥᱮ ᱛᱮᱦᱮᱧᱟᱜ ᱵᱷᱤᱰᱤᱭᱳ ᱫᱚ ᱤᱱᱟᱹᱜ ᱜᱮ᱾ ᱢᱟ ᱥᱟᱱᱟᱢ ᱠᱚ ᱡᱚᱦᱟᱨ᱾ ᱟᱨ ᱢᱤᱫᱴᱮᱡ ᱠᱟᱛᱷᱟᱧ ᱢᱮᱛᱟ ᱯᱮᱭᱟ ᱡᱮ ᱡᱟᱦᱟᱸ ᱜᱮ ᱟᱯᱮᱭᱟᱜ ᱢᱚᱱᱮᱨᱮ ᱡᱩᱫᱤ ᱡᱟᱦᱟᱱᱟᱜ ᱡᱩᱫᱤ ᱦᱩᱫᱤᱥ ᱡᱟᱱᱟᱢᱚᱜ ᱠᱟᱱᱟ, ᱚᱱᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱢᱟ ᱢᱩᱪᱟᱹᱫ ᱡᱚᱦᱟᱨ᱾ ᱛᱚ ᱜᱟᱛᱮ ᱠᱚ, ᱱᱚᱣᱟ ᱫᱚ ᱡᱟᱦᱟᱸ ᱴᱨᱟᱠᱴᱟᱨ ᱛᱮᱜᱮ ᱨᱟᱠᱥᱟᱣ ᱠᱟᱱᱟ ᱱᱚᱜᱼᱚ ᱱᱚᱝᱠᱟ᱾ ᱥᱤ ᱦᱚᱸ ᱥᱤᱭᱮᱱᱟ ᱟᱨ ᱨᱟᱠᱥᱟ ᱦᱚᱸ ᱨᱟᱠᱥᱟᱭᱮᱱᱟ᱾ ᱟᱨ ᱱᱤᱛ ᱫᱚ ᱱᱚᱜᱼᱚᱭ ᱵᱷᱤᱞᱤ ᱞᱮ ᱵᱮᱱᱟᱣ ᱮᱫᱟ᱾ ᱱᱚᱜᱼᱚᱭ ᱯᱮ ᱧᱮᱞ ᱫᱟᱲᱮᱭᱟᱜᱼᱟ ᱚᱠᱟ ᱞᱮᱠᱟ ᱨᱟᱠᱥᱟᱣ ᱠᱟᱱᱟ, ᱛᱤᱱᱟᱹᱜ ᱢᱚᱡᱽ᱾ ᱨᱟᱠᱥᱟ ᱡᱚᱲᱟᱣ ᱨᱮᱱᱟᱜ ᱠᱳᱱᱳ ᱫᱚᱨᱠᱟᱨ ᱜᱮ ᱵᱟᱹᱱᱩᱜᱼᱟ᱾ ᱟᱯᱮ ᱱᱚᱣᱟ ᱴᱨᱟᱠᱴᱟᱨ ᱛᱮ ᱠᱷᱟᱹᱞᱤ ᱯᱮ ᱥᱤ ᱦᱚᱪᱚ ᱞᱮᱠᱷᱟᱱ, ᱢᱟᱱᱮ ᱞᱟᱦᱟ ᱫᱚ ᱦᱟᱱᱟᱴᱟᱜ ᱥᱤ ᱛᱮ, ᱦᱟᱱᱟᱴᱟᱜ ᱱᱟᱦᱮᱞ ᱛᱮ ᱥᱤ ᱦᱚᱪᱚ ᱦᱩᱭᱩᱜ ᱛᱟᱯᱮᱭᱟ, ᱡᱟᱦᱟᱸ ᱠᱟᱞᱴᱤᱵᱷᱮᱴᱟᱨ ᱥᱮ ᱪᱮᱫ ᱠᱚ ᱢᱮᱛᱟᱜ ᱠᱟᱱᱟ, ᱟᱨ ᱛᱟᱭᱚᱢ ᱛᱮ ᱱᱚᱣᱟ ᱨᱳᱴᱟᱨ ᱛᱮ᱾ ᱟᱨ ᱱᱚᱜᱼᱚ ᱱᱚᱝᱠᱟ ᱮᱠᱫᱚᱢ ᱨᱟᱠᱥᱟ ᱤᱫᱤᱜ ᱠᱟᱱᱟ ᱱᱚᱣᱟ ᱢᱚᱡᱽ ᱜᱮ᱾ ᱱᱚᱣᱟ ᱧᱮᱞ ᱯᱮ, ᱱᱚᱣᱟ ᱫᱚ ᱨᱟᱠᱥᱟ ᱫᱚ ᱵᱟᱞᱮ ᱡᱚᱲᱟᱣ ᱠᱟᱫᱟ, ᱰᱟᱝᱨᱟ ᱫᱚ ᱵᱟᱞᱮ ᱨᱟᱠᱥᱟᱣ ᱠᱟᱫᱟ, ᱱᱚᱣᱟ ᱫᱚ ᱴᱨᱟᱠᱴᱟᱨ ᱛᱮᱜᱮ ᱨᱟᱠᱥᱟᱣ ᱠᱟᱱᱟ ᱟᱡ ᱛᱮᱜᱮ᱾ ᱟᱬᱜᱚᱢ ᱵᱟᱞᱮ ᱟᱬᱜᱚᱢ ᱠᱟᱫᱟ᱾ ᱴᱨᱟᱠᱴᱟᱨ ᱛᱮᱜᱮ ᱟᱬᱜᱚᱢ ᱤᱫᱤ ᱠᱟᱱᱟ, ᱥᱤ ᱦᱚᱸ ᱥᱤ ᱠᱟᱱᱟ ᱟᱨ ᱟᱬᱜᱚᱢ ᱦᱚᱸ ᱟᱬᱜᱚᱢ ᱠᱟᱱᱟ, ᱧᱮᱞ ᱯᱮ᱾ ᱟᱨ ᱡᱩᱫᱤ ᱱᱚᱣᱟ ᱵᱚᱱ ᱢᱮᱱ ᱞᱮᱠᱷᱟᱱ, ᱱᱚᱣᱟ ᱵᱷᱤᱞᱤ ᱦᱚᱸ ᱵᱮᱱᱟᱣ ᱩᱛᱟᱹᱨ ᱟᱠᱟᱱᱟ ᱟᱡ ᱛᱮᱜᱮ᱾ ᱱᱟᱥᱮᱭᱟᱜ ᱱᱚᱣᱟ ᱡᱚᱛᱚᱱᱟᱜ ᱠᱷᱟᱡ ᱜᱮ, ᱱᱟᱥᱮᱭᱟᱜ ᱦᱟᱥᱟ ᱨᱟᱠᱟᱵ ᱠᱷᱟᱡ ᱜᱮ ᱦᱩᱭᱱᱟ, ᱵᱷᱤᱞᱤ ᱦᱚᱸ ᱵᱮᱱᱟᱣ ᱩᱛᱟᱹᱨ ᱟᱠᱟᱱᱟ᱾ ᱟᱫᱚ ᱚᱱᱟᱛᱮ ᱟᱹᱰᱤ ᱟᱥᱟᱱ ᱦᱩᱭᱩᱜ ᱠᱟᱱᱟ ᱱᱚᱣᱟᱛᱮ ᱵᱷᱤᱞᱤ ᱵᱮᱱᱟᱣ, ᱟᱹᱰᱤ ᱟᱥᱟᱱ᱾ ᱱᱚᱝᱠᱟ ᱵᱷᱤᱞᱤ ᱵᱮᱱᱟᱣ ᱩᱛᱟᱹᱨ ᱟᱠᱟᱱᱟ᱾